ᱥᱟᱱᱟᱢ ᱠᱚᱜᱮ ᱡᱚᱦᱟᱨ᱾ ᱱᱚᱣᱟ ᱥᱤᱧᱚᱛ ᱫᱤᱥᱚᱢ ᱨᱮ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱚᱱᱟ ᱠᱷᱟᱹᱛᱤᱨ ᱟᱨ ᱜᱚᱜᱚ ᱵᱟᱝ ᱵᱮᱥ ᱠᱷᱟᱹᱛᱤᱨ ᱟᱨᱦᱚᱸ ᱵᱳᱞᱯᱩᱨ ᱠᱷᱚᱱ ᱚᱲᱟᱜ ᱤᱧ ᱪᱟᱞᱟᱜ ᱠᱟᱱᱟ᱾ ᱟᱨ ᱡᱟᱛᱮ ᱵᱮᱥ ᱴᱷᱤᱠ ᱤᱧ ᱫᱩᱲᱩᱵ ᱫᱟᱲᱮᱭᱟᱜ ᱢᱟ, ᱚᱱᱟ ᱦᱚᱛᱮᱡ ᱛᱮ ᱧᱮᱞ ᱯᱮ ᱚᱠᱟᱨᱮ ᱵᱮᱜᱽ ᱤᱧ ᱫᱚᱦᱚ ᱟᱠᱟᱫᱟᱹᱧ᱾ ᱜᱤᱫᱽᱨᱟᱹ ᱤᱧ ᱯᱨᱚᱪᱩᱨ ᱤᱧ ᱠᱩᱥᱤᱭᱟᱠᱚᱣᱟ, ᱚᱱᱟ ᱦᱚᱛᱮᱡ ᱛᱮ ᱢᱤᱫᱴᱟᱝ ᱜᱚᱜᱚ ᱦᱚᱲᱤᱧ ᱧᱮᱞᱮ ᱠᱟᱱᱟ, ᱤᱧᱟᱹᱜ ᱥᱟᱭᱤᱰ ᱨᱮ ᱜᱤᱫᱽᱨᱟᱹ ᱮᱢ ᱠᱟᱛᱮ ᱛᱤᱸᱜᱩ ᱟᱠᱟᱱ ᱛᱟᱦᱮᱸ ᱠᱷᱟᱹᱛᱤᱨ ᱜᱤᱫᱽᱨᱟᱹᱧ ᱠᱷᱚᱭ ᱠᱮᱫᱮᱭᱟ᱾ ᱢᱮᱱᱠᱷᱟᱱ ᱜᱤᱫᱽᱨᱟᱹ ᱤᱧ ᱠᱩᱥᱤ ᱠᱟᱛᱮ ᱪᱮᱫ ᱦᱩᱭᱩᱜᱼᱟ? ᱜᱤᱫᱽᱨᱟᱹ ᱡᱟᱹᱱᱤᱡ ᱤᱧ ᱫᱚ ᱵᱟᱠᱚ ᱠᱩᱥᱤᱭᱟᱹᱧᱟ᱾ ᱚᱱᱟ ᱦᱚᱛᱮᱡ ᱛᱮ ᱦᱮᱢ ᱯᱚᱨᱮ ᱠᱷᱚᱱᱟᱜ ᱜᱷᱟᱱᱮ ᱜᱷᱟᱱᱮ ᱜᱮ ᱨᱟᱜ ᱮᱫ ᱛᱟᱦᱮᱸᱜ ᱮ᱾ ᱛᱚᱢ ᱪᱤᱠᱟᱹᱭᱟ? ᱟᱨ ᱱᱚᱜᱼᱚᱭ ᱧᱮᱞ ᱯᱮ, ᱫᱩᱨᱜᱟᱯᱩᱨ ᱨᱮ ᱡᱟᱦᱟᱸ ᱜᱟᱰᱟ, ᱚᱱᱟ ᱜᱟᱰᱟ ᱛᱤᱱᱟᱹᱜ ᱯᱮᱨᱮᱡ ᱟᱠᱟᱱᱟ᱾ ᱟᱥᱚᱞᱮ ᱫᱟᱜ ᱟᱠᱟᱫ ᱠᱷᱟᱹᱛᱤᱨ ᱜᱟᱰᱟ ᱯᱮᱨᱮᱡ ᱟᱠᱟᱱᱟ ᱟᱨ ᱚᱱᱟ ᱦᱚᱛᱮᱡ ᱛᱮᱜᱮ ᱫᱟᱜ ᱫᱚᱠᱚ ᱟᱲᱟᱜ ᱟᱠᱟᱫᱟ ᱠᱚ᱾ ᱵᱟᱸᱠᱩᱲᱟ ᱨᱮ ᱜᱟᱹᱰᱤ ᱨᱮ ᱫᱮᱡ ᱯᱚᱨ ᱠᱷᱚᱱᱟᱜ ᱢᱤᱫᱴᱟᱝ ᱠᱟᱛᱷᱟ ᱜᱤᱧ ᱪᱤᱱᱛᱟᱹᱭ ᱛᱟᱦᱮᱸᱫ ᱡᱮ ᱤᱧᱟᱹᱜ ᱥᱟᱭᱤᱰ ᱨᱮ ᱪᱮᱫ ᱞᱮᱠᱟᱱ ᱦᱚᱲ ᱠᱚ ᱯᱟᱲᱟᱜ ᱟᱠᱚ᱾ ᱥᱟᱹᱨᱤ ᱠᱟᱛᱷᱟ ᱞᱟᱹᱭ ᱛᱮᱫᱚ ᱟᱨ ᱡᱤ ᱠᱚᱨ ᱜᱷᱚᱴᱚᱱᱟ ᱟᱨ ᱟᱵᱚᱨᱮᱱ ᱯᱨᱤᱭᱟᱝᱠᱟ ᱦᱟᱸᱥᱫᱟ ᱜᱷᱚᱴᱚᱱᱟ ᱟᱸᱡᱚᱢ ᱯᱚᱨᱮ ᱤᱧ ᱫᱚ ᱟᱹᱰᱤ ᱡᱟᱹᱥᱛᱤ ᱜᱤᱧ ᱟᱛᱚᱝᱠᱤᱛᱚ ᱟᱠᱟᱱ ᱛᱟᱦᱮᱸᱫ᱾ ᱞᱟᱹᱭ ᱛᱮ ᱵᱟᱯᱮ ᱯᱟᱹᱛᱭᱟᱹᱜᱼᱟ, ᱵᱳᱞᱯᱩᱨ ᱨᱮ ᱮᱠᱞᱟ ᱨᱩᱢ ᱨᱮ ᱛᱟᱦᱮᱱ ᱵᱚᱛᱚᱨᱤᱧ ᱟᱹᱭᱠᱟᱹᱣᱮᱫ ᱛᱟᱦᱮᱸᱫ, ᱛᱟᱛᱮ ᱧᱤᱫᱟᱹ ᱦᱩᱭᱩᱜ ᱟᱨ ᱫᱤᱱᱚᱢᱟᱱ᱾ ᱛᱚ ᱡᱟᱠ ᱜᱮ, ᱟᱹᱰᱤ ᱠᱚᱥᱴᱚ ᱠᱟᱛᱮ ᱜᱮ ᱵᱚᱛᱚᱨ ᱵᱚᱛᱚᱨ ᱛᱮᱜᱮ ᱚᱲᱟᱜ ᱤᱧ ᱥᱮᱴᱮᱨ ᱟᱠᱟᱱᱟ᱾ ᱟᱨ ᱦᱮᱸ, ᱵᱷᱟᱜᱮ ᱵᱷᱟᱵᱮ ᱜᱤᱧ ᱥᱮᱴᱮᱨ ᱟᱠᱟᱱᱟ᱾ ᱜᱚᱜᱚ ᱦᱟᱹᱠᱩᱭ ᱩᱛᱩᱭᱮᱫ ᱠᱚ ᱛᱟᱦᱮᱸᱫ, ᱱᱩᱠᱩ ᱫᱚ ᱠᱷᱮᱛ ᱨᱮᱱ ᱦᱟᱹᱠᱩ ᱠᱟᱱᱟ ᱠᱚ, ᱫᱟᱜ ᱮᱫ ᱛᱟᱦᱮᱸᱫ ᱛᱚ, ᱚᱱᱟ ᱦᱚᱛᱮᱡ ᱛᱮᱜᱮ ᱦᱟᱹᱠᱩ ᱠᱚ ᱨᱟᱠᱟᱵ ᱦᱮᱡ ᱠᱟᱱᱟ ᱠᱚ, ᱩᱱᱠᱩ ᱜᱮᱞᱮ ᱥᱟᱵ ᱠᱟᱜ ᱠᱚᱣᱟ᱾ ᱛᱚ ᱪᱮᱫ ᱟᱫᱚᱧ ᱞᱟᱹᱭᱟ, ᱡᱚᱛᱚ ᱦᱚᱲ ᱢᱚᱸᱡᱽ ᱛᱮ ᱛᱟᱦᱮᱱ ᱯᱮ ᱟᱨ ᱥᱟᱵᱫᱷᱟᱱ ᱨᱮ ᱛᱟᱦᱮᱱ ᱯᱮ᱾ ᱡᱚᱦᱟᱨ᱾